ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱡᱮᱥᱟᱥ ᱞᱟᱵᱷ ᱥᱟᱱᱛᱟᱞᱤ ᱪᱮᱱᱮᱞ ᱨᱮ ᱵᱟᱭᱵᱮᱞ ᱠᱷᱚᱱ ᱟᱫ ᱟᱠᱟᱱ ᱵᱷᱤᱰᱤ, ᱟᱫ ᱟᱠᱟᱱ ᱥᱤᱠᱤ ᱟᱨ ᱟᱫ ᱟᱠᱟᱱ ᱦᱚᱯᱚᱱ ᱵᱤᱥᱚᱭ ᱛᱮ ᱛᱷᱚᱲᱟᱧ ᱞᱟᱹᱭ ᱟᱵᱚᱱᱟ᱾ ᱮᱱᱛᱮᱫ, ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱪᱮᱫ ᱞᱟᱹᱜᱤᱫ ᱮ ᱦᱮᱡ ᱞᱮᱱᱟ? ᱥᱮ ᱤᱥᱚᱨ ᱵᱟᱵᱟ ᱫᱚ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱪᱮᱫ ᱞᱟᱹᱜᱤᱫ ᱮ ᱠᱩᱞ ᱞᱮᱫᱮᱭᱟ? ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱱ ᱠᱟᱱ ᱚᱠᱛᱮ ᱩᱱᱤ ᱫᱚ ᱚᱠᱚᱭ ᱢᱟᱹᱥᱩᱞ ᱩᱴᱷᱟᱹᱣ ᱦᱚᱲ ᱥᱮ ᱠᱟᱹᱭ ᱦᱚᱲ ᱠᱚ ᱛᱟᱞᱟᱨᱮᱭ ᱪᱟᱞᱟᱜ ᱠᱟᱱ ᱛᱟᱦᱮᱱᱟ, ᱩᱱᱠᱩ ᱥᱚᱸᱜᱮᱭ ᱫᱩᱲᱩᱵ ᱛᱤᱸᱜᱩᱱ ᱠᱟᱱ ᱛᱟᱦᱮᱱᱟ ᱥᱮ ᱩᱱᱠᱩ ᱥᱚᱸᱜᱮᱭ ᱡᱚᱢ ᱧᱩᱭᱮᱫ ᱠᱟᱱ ᱛᱟᱦᱮᱱᱟ᱾ ᱟᱨ ᱯᱷᱟᱹᱨᱤᱥᱤ ᱠᱚ ᱥᱮ ᱚᱫᱽᱫᱷᱟᱯᱚᱠ ᱠᱚ, ᱩᱱᱠᱩ ᱫᱚ ᱩᱱᱤ ᱧᱮᱞᱛᱮ ᱟᱹᱰᱤ ᱠᱚ ᱠᱟᱨᱟᱡ ᱠᱩᱨᱩᱡᱚᱜ ᱠᱟᱱ ᱛᱟᱦᱮᱱᱟ᱾ ᱪᱮᱫᱟᱜ ᱥᱮ ᱩᱱᱠᱩ ᱫᱚ ᱟᱠᱚ ᱦᱚᱸ ᱟᱹᱰᱤ ᱥᱚᱱᱚᱛ ᱥᱮ ᱫᱷᱟᱨᱢᱤᱠ ᱠᱚ ᱞᱮᱠᱷᱟᱜ ᱠᱟᱱ ᱛᱟᱦᱮᱱᱟ᱾ ᱟᱨ ᱡᱤᱥᱩ ᱢᱟᱹᱥᱤ ᱦᱚᱸ ᱫᱷᱟᱨᱢᱤᱠ ᱥᱮ ᱥᱚᱱᱚᱛ ᱦᱚᱲ ᱢᱮᱱ ᱛᱮᱜᱮ ᱠᱚ ᱞᱮᱠᱷᱟᱭᱮᱫᱮ ᱠᱟᱱ ᱛᱟᱦᱮᱱᱟ᱾ ᱢᱮᱱᱠᱷᱟᱱ ᱯᱷᱟᱹᱨᱤᱥᱤ ᱠᱚ ᱥᱮ ᱩᱱᱠᱩ ᱥᱚᱥᱛᱚᱨ ᱵᱟᱰᱟᱭ ᱠᱚ ᱚᱫᱽᱫᱷᱟᱯᱚᱠ ᱠᱚᱫᱚ ᱠᱟᱹᱭᱟᱱ ᱦᱚᱲ ᱥᱮ ᱢᱟᱹᱥᱩᱞ ᱩᱴᱷᱟᱹᱣ ᱦᱚᱲ ᱠᱚᱫᱚ ᱟᱹᱰᱤ ᱠᱚ ᱟᱹᱲᱤᱥ ᱟᱠᱚ ᱠᱟᱱ ᱛᱟᱦᱮᱱᱟ, ᱠᱚ ᱦᱤᱨᱠᱷᱟᱹ ᱟᱠᱚ ᱠᱟᱱ ᱛᱟᱦᱮᱱᱟ᱾ ᱩᱱᱠᱩ ᱥᱚᱸᱜᱮ ᱵᱟᱝ ᱠᱚ ᱫᱩᱲᱩᱵ ᱛᱤᱸᱜᱩᱱ ᱠᱟᱱ ᱛᱟᱦᱮᱱᱟ, ᱵᱟᱝ ᱠᱚ ᱢᱮᱥᱟᱜ ᱠᱟᱱ ᱛᱟᱦᱮᱱᱟ᱾ ᱢᱮᱱᱠᱷᱟᱱ ᱡᱤᱥᱩ ᱢᱟᱹᱥᱤ ᱫᱚ ᱩᱱᱠᱩ ᱢᱟᱹᱥᱩᱞ ᱩᱴᱷᱟᱹᱣ ᱦᱚᱲ ᱟᱨ ᱩᱱᱠᱩ ᱠᱟᱹᱭ ᱦᱚᱲ ᱠᱚ ᱛᱟᱞᱟᱨᱮᱭ ᱫᱩᱲᱩᱵ ᱛᱤᱸᱜᱩᱱ ᱠᱟᱱ ᱛᱟᱦᱮᱱᱟ ᱟᱨ ᱩᱱᱠᱩ ᱥᱚᱸᱜᱮᱭ ᱡᱚᱢ ᱦᱚᱸᱭ ᱡᱚᱢ ᱧᱩᱭᱮᱫ ᱠᱟᱱ ᱛᱟᱦᱮᱱᱟ᱾ ᱟᱨ ᱱᱚᱣᱟ ᱯᱷᱟᱹᱨᱤᱥᱤ ᱠᱚ ᱥᱮ ᱩᱱᱠᱩ ᱥᱚᱥᱛᱚᱨ ᱵᱟᱰᱟᱭ ᱠᱚ ᱦᱚᱲᱟᱜ ᱠᱟᱛᱷᱟᱭ ᱵᱟᱰᱟᱭ ᱠᱮᱫ ᱠᱷᱟᱱ, ᱡᱤᱥᱩ ᱢᱟᱹᱥᱤ ᱫᱚ ᱩᱱᱠᱩ ᱱᱚᱣᱟ ᱵᱩᱡᱷᱟᱹᱣ ᱦᱚᱪᱚ ᱠᱚ ᱞᱟᱹᱜᱤᱫ ᱮ ᱯᱮᱭᱟ ᱩᱫᱟᱦᱚᱨᱚᱱ ᱥᱮ ᱫᱨᱤᱥᱴᱟᱱᱛᱚᱭ ᱞᱟᱹᱭᱟᱫ ᱠᱚ ᱛᱟᱦᱮᱱᱟ᱾ ᱡᱤᱥᱩ ᱢᱟᱹᱥᱤ ᱫᱚ ᱫᱷᱚᱨᱚᱢ ᱦᱚᱲ ᱠᱚ ᱞᱟᱹᱜᱤᱫ ᱫᱚ ᱵᱟᱝ, ᱩᱱᱤ ᱫᱚ ᱠᱟᱹᱭ ᱦᱚᱲ ᱵᱟᱧᱪᱟᱣ ᱠᱚ ᱞᱟᱹᱜᱤᱫ ᱮ ᱦᱮᱡ ᱞᱮᱱᱟ᱾ ᱠᱟᱹᱭ ᱦᱚᱲ ᱢᱮᱱᱫᱚ ᱚᱠᱚᱭ ᱤᱥᱥᱚᱨ ᱠᱷᱚᱱ ᱠᱚ ᱯᱷᱟᱨᱟᱠ ᱟᱠᱟᱱ, ᱤᱥᱥᱚᱨ ᱠᱷᱚᱱ ᱠᱚ ᱟᱫ ᱟᱠᱟᱱ, ᱩᱱᱠᱩ ᱧᱟᱢ ᱨᱩᱣᱟᱹᱲ ᱠᱚ ᱞᱟᱹᱜᱤᱫ, ᱩᱱᱠᱩ ᱤᱥᱥᱚᱨ ᱥᱚᱸᱜᱮ ᱡᱚᱯᱲᱟᱣ ᱠᱚ ᱞᱟᱹᱜᱤᱫ ᱮ ᱦᱮᱡ ᱞᱮᱱᱟ᱾ ᱮᱱᱛᱮ ᱠᱟᱹᱭ ᱨᱮᱭᱟᱜ ᱡᱮ ᱢᱟᱹᱥᱩᱞ ᱥᱮ ᱠᱩᱲᱟᱹᱭ ᱫᱚ ᱦᱟᱨᱠᱮᱛ ᱥᱟᱥᱮᱛ, ᱫᱩᱠ ᱠᱚᱥᱴᱚ, ᱱᱚᱣᱟ ᱠᱚ ᱠᱟᱱᱟ᱾ ᱟᱨ ᱱᱚᱣᱟ ᱫᱚ ᱤᱥᱥᱚᱨ ᱵᱟᱵᱟ ᱥᱮ ᱡᱤᱥᱩ ᱢᱟᱹᱥᱤ ᱫᱚ ᱵᱟᱭ ᱠᱷᱚᱡᱚᱜ ᱠᱟᱱ ᱛᱟᱦᱮᱱᱟ ᱫᱷᱟᱹᱨᱛᱤ ᱨᱮᱱ ᱱᱩᱠᱩ ᱠᱟᱹᱭ ᱢᱟᱱᱣᱟ ᱠᱚ ᱫᱚ ᱱᱚᱣᱟ ᱦᱟᱨᱠᱮᱛ ᱥᱟᱥᱮᱛ ᱟᱨ ᱫᱩᱠ ᱠᱚᱥᱴᱚ ᱨᱮ ᱟᱠᱚᱣᱟᱜ ᱡᱤᱭᱚᱱ ᱠᱚ ᱠᱷᱮᱢᱟᱣ᱾ ᱚᱱᱟ ᱤᱭᱟᱹᱛᱮ ᱯᱷᱟᱹᱨᱤᱥᱤ ᱠᱚ ᱟᱨ ᱩᱱᱠᱩ ᱥᱚᱥᱛᱚᱨ ᱵᱟᱰᱟᱭ ᱠᱚ, ᱚᱫᱽᱫᱷᱟᱯᱚᱠ ᱠᱚ, ᱡᱤᱥᱩ ᱢᱟᱹᱥᱤ ᱫᱚ ᱟᱫ ᱟᱠᱟᱱ ᱵᱷᱤᱰᱤ, ᱟᱫ ᱟᱠᱟᱱ ᱥᱤᱠᱤ ᱟᱨ ᱟᱫ ᱟᱠᱟᱱ ᱦᱚᱯᱚᱱ, ᱱᱤᱭᱟᱹ ᱯᱮᱭᱟ ᱫᱨᱤᱥᱴᱟᱱᱛᱚ ᱭᱮ ᱞᱟᱹᱭᱟᱫ ᱠᱚᱣᱟ᱾ ᱢᱤᱫ ᱦᱚᱲ ᱨᱮᱱ 100 ᱵᱷᱤᱰᱤ ᱠᱚ ᱛᱟᱦᱮᱸ ᱠᱟᱱ ᱛᱟᱭᱟ, ᱟᱨ 100 ᱢᱩᱫᱽ ᱠᱷᱚᱱ ᱢᱤᱫᱴᱮᱡ ᱵᱷᱤᱰᱤ ᱫᱚᱭ ᱟᱫ ᱮᱱᱟ᱾ ᱟᱫ ᱮᱱ ᱠᱷᱟᱱ ᱩᱱᱤ ᱵᱷᱤᱰᱤ ᱢᱟᱹᱞᱤᱠ ᱫᱚ ᱩᱱᱠᱩ 99 ᱜᱚᱴᱮᱱ ᱵᱷᱤᱰᱤ ᱚᱲᱟᱜ ᱨᱮ ᱵᱟᱹᱜᱤ ᱦᱚᱴᱚ ᱠᱟᱛᱮ ᱩᱱᱤ ᱟᱫ ᱟᱠᱟᱱ ᱵᱷᱤᱰᱤ ᱥᱮᱸᱫᱽᱨᱟ ᱫᱷᱟᱣᱲᱟ ᱫᱷᱟᱹᱣᱲᱤᱭᱮ ᱪᱟᱞᱟᱣ ᱮᱱᱟ᱾ ᱟᱨ ᱟᱹᱣᱨᱤ ᱧᱟᱢᱮ ᱫᱷᱟᱹᱵᱤᱡ ᱩᱱᱤ ᱵᱷᱤᱰᱤ ᱫᱚᱭ ᱥᱮᱸᱫᱽᱨᱟ ᱠᱮᱫᱮᱭᱟ᱾ ᱟᱨ ᱛᱤᱱᱨᱮ ᱩᱱᱤ ᱵᱷᱤᱰᱤᱭᱮ ᱧᱟᱢ ᱠᱮᱫᱮᱭᱟ, ᱩᱱᱨᱮ ᱟᱹᱰᱤᱭᱮ ᱠᱩᱥᱤᱭᱮᱱᱟ᱾ ᱟᱨ ᱛᱟᱨᱮᱱ ᱨᱮᱭ ᱞᱟᱫᱮ ᱠᱮᱫᱮᱭᱟ ᱟᱨ ᱚᱲᱟᱜ ᱛᱮ ᱟᱹᱜᱩ ᱠᱟᱛᱮ ᱟᱡ ᱨᱮᱱ ᱜᱟᱛᱮ ᱠᱚ ᱟᱨ ᱯᱮᱲᱟ ᱠᱚ ᱟᱨ ᱟᱛᱳ ᱨᱮᱱ ᱠᱚ ᱦᱚᱨᱦᱚ ᱡᱟᱨᱣᱟ ᱠᱟᱛᱮ ᱮ ᱡᱚᱢ ᱧᱩ ᱦᱚᱪᱚ ᱠᱮᱫ ᱠᱚᱣᱟ᱾ ᱟᱨᱮ ᱢᱮᱱ ᱠᱮᱫᱟ, ᱱᱩᱭ ᱵᱷᱤᱰᱤ ᱫᱚᱭ ᱟᱫ ᱞᱮᱱᱟ ᱟᱨ ᱤᱧ ᱧᱟᱢ ᱨᱩᱣᱟᱹᱲ ᱟᱠᱟᱫᱮᱭᱟ᱾ ᱤᱧ ᱥᱚᱸᱜᱮ ᱨᱟᱹᱥᱠᱟᱹᱜ ᱯᱮ᱾ ᱵᱚᱭᱦᱟ ᱠᱚ, ᱢᱤᱥᱨᱟ ᱠᱚ ᱟᱨ ᱜᱚ ᱵᱟᱵᱟ ᱠᱚ, ᱚᱱᱟ ᱞᱮᱠᱟᱜᱮ ᱥᱮᱨᱢᱟ ᱨᱮ ᱤᱥᱥᱚᱨ ᱵᱟᱵᱟ ᱫᱚ ᱟᱡ ᱨᱮᱱ ᱢᱤᱫᱴᱮᱡ ᱦᱚᱯᱚᱱ ᱡᱩᱫᱤ ᱧᱟᱢ ᱨᱩᱣᱟᱹᱲ ᱞᱮᱠᱷᱟᱱ, ᱚᱱᱠᱟᱜᱮ ᱨᱟᱹᱥᱠᱟᱹ ᱦᱩᱭᱩᱜ ᱠᱟᱱᱟ᱾ ᱩᱱᱠᱩ ᱵᱟᱝ ᱠᱚ ᱟᱫ ᱟᱠᱟᱱ 99 ᱜᱚᱴᱮᱡ ᱵᱷᱤᱰᱤ ᱠᱚᱣᱟᱜ ᱨᱟᱹᱥᱠᱟᱹ ᱠᱷᱚᱱ ᱱᱩᱭ ᱢᱤᱫᱴᱮᱡ ᱵᱷᱤᱰᱤ ᱟᱫ ᱞᱮᱱ ᱟᱨᱮ ᱧᱟᱢ ᱨᱩᱣᱟᱹᱲ ᱠᱮᱫᱮ, ᱱᱚᱣᱟ ᱞᱟᱹᱜᱤᱫ ᱛᱮ ᱚᱱᱟ ᱠᱷᱚᱱ ᱰᱷᱮᱨᱮ ᱨᱟᱹᱥᱠᱟᱹᱜ ᱠᱟᱱᱟ᱾ ᱟᱨ ᱚᱱᱠᱟ ᱞᱮᱠᱟᱜᱮ ᱟᱨᱦᱚᱸ ᱢᱤᱫᱴᱮᱡ ᱫᱨᱤᱥᱴᱟᱱᱛᱚᱭ ᱞᱟᱹᱭᱟᱫ ᱠᱚᱣᱟ᱾ ᱢᱤᱫ ᱦᱚᱲᱟᱜ 10ᱴᱤ ᱥᱤᱠᱤ ᱛᱟᱦᱮᱸ ᱠᱟᱱᱟ, ᱟᱨ 10ᱴᱤ ᱥᱤᱠᱤ ᱢᱩᱫᱽᱨᱮ ᱢᱤᱫᱴᱮᱡ ᱪᱮᱠᱟ ᱞᱮᱠᱟᱛᱮ ᱪᱚᱭ ᱟᱫ ᱦᱚᱪᱚ ᱠᱮᱫᱟ᱾ ᱟᱨ ᱩᱱᱤ ᱫᱚ ᱚᱱᱟ ᱥᱤᱠᱤ ᱧᱟᱢ ᱞᱟᱹᱜᱤᱫ ᱦᱟᱱᱛᱮ ᱱᱟᱛᱮ ᱜᱚᱴᱟᱭ ᱥᱮᱸᱫᱽᱨᱟ ᱵᱟᱲᱟᱭᱮᱫ ᱠᱟᱱ ᱛᱟᱦᱮᱱᱟ᱾ ᱵᱟᱭ ᱧᱟᱢᱮᱫ ᱠᱟᱱ ᱠᱷᱟᱱ ᱫᱩᱦᱟᱹ ᱡᱮᱨᱮᱫ ᱠᱟᱛᱮᱫ, ᱢᱟᱨᱥᱟᱞ ᱠᱟᱛᱮᱫ, ᱦᱟᱱᱛᱮ ᱱᱟᱛᱮ ᱥᱮᱸᱫᱽᱨᱟ ᱠᱟᱛᱮᱫ ᱮ ᱧᱟᱢ ᱠᱮᱫᱟ᱾ ᱧᱟᱢ ᱠᱮᱫ ᱠᱷᱟᱱ ᱟᱹᱰᱤᱭᱮ ᱨᱟᱹᱥᱠᱟᱹᱭᱮᱱᱟ᱾ ᱟᱨ ᱚᱱᱠᱟ ᱞᱮᱠᱟᱜᱮ ᱥᱮᱨᱢᱟ ᱨᱮᱦᱚᱸ ᱤᱥᱚᱨ ᱵᱟᱵᱟ ᱫᱚ ᱟᱡ ᱨᱮᱱ ᱥᱮᱨᱢᱟ ᱜᱚᱰᱮᱛ ᱠᱚ ᱦᱚᱛᱮᱛᱮ ᱨᱟᱹᱥᱠᱟᱹᱜ ᱠᱟᱱᱟ᱾ ᱟᱡ ᱨᱮᱱ ᱟᱫ ᱟᱠᱟᱱ ᱢᱟᱱᱣᱟ ᱥᱮ ᱦᱚᱲ ᱡᱩᱫᱤ ᱧᱟᱢ ᱨᱩᱣᱟᱹᱲ ᱞᱮᱠᱷᱟᱱ᱾ ᱟᱨ ᱢᱤᱫᱴᱮᱡ ᱫᱨᱤᱥᱴᱟᱱᱛᱚᱭ ᱞᱟᱹᱭᱟᱫ ᱠᱚᱣᱟ᱾ ᱢᱤᱫ ᱦᱚᱲ ᱨᱮᱱ ᱵᱟᱨᱭᱟ ᱠᱚᱲᱟ ᱠᱤᱱ ᱛᱟᱦᱮᱸ ᱠᱟᱱᱟ᱾ ᱞᱟᱹᱴᱩᱭᱤᱡ ᱠᱚᱲᱟ ᱫᱚ ᱚᱲᱟᱜ ᱨᱮᱭ ᱛᱟᱦᱮᱱᱟ ᱟᱨ ᱠᱟᱹᱴᱤᱡᱤᱡ ᱫᱚ ᱥᱠᱩᱞ ᱨᱮᱭ ᱯᱟᱲᱦᱟᱣ ᱦᱚᱪᱚᱭᱮᱫᱮ ᱠᱟᱱ ᱛᱟᱦᱮᱱᱟ᱾ ᱟᱛᱳ ᱨᱮᱭᱟᱜ ᱥᱠᱩᱞ ᱨᱮ ᱯᱟᱲᱦᱟᱣ ᱮ ᱢᱩᱪᱟᱹᱫ ᱠᱮᱫ ᱠᱷᱟᱡ, ᱥᱚᱦᱚᱨ ᱵᱟᱡᱟᱨ ᱨᱮ ᱞᱟᱹᱴᱩ ᱥᱠᱩᱞ ᱨᱮ ᱵᱷᱚᱨᱛᱤ ᱠᱮᱫᱮᱭᱟ᱾ ᱟᱨ ᱩᱱᱤ ᱠᱟᱹᱴᱤᱡ ᱠᱚᱲᱟ ᱫᱚ ᱚᱸᱰᱮ ᱛᱟᱦᱮᱸ ᱠᱟᱛᱮ ᱜᱮ ᱟᱭᱢᱟᱭ ᱯᱟᱲᱦᱟᱣᱱᱟ, BA, MA ᱯᱟᱥ ᱠᱮᱫᱟ᱾ ᱟᱭᱟᱜ ᱯᱟᱲᱦᱟᱣ ᱮ ᱢᱩᱪᱟᱹᱫ ᱠᱮᱫ ᱠᱷᱟᱱ ᱚᱲᱟᱜ ᱮ ᱦᱮᱡ ᱮᱱᱟ᱾ ᱚᱲᱟᱜ ᱨᱮ ᱠᱚᱭᱮᱠ ᱫᱤᱱ ᱛᱟᱦᱮᱸ ᱠᱟᱛᱮ ᱴᱷᱤᱠ ᱵᱟᱭ ᱟᱹᱭᱠᱟᱹᱣ ᱞᱮᱫᱟ᱾ ᱢᱤᱫ ᱫᱤᱱ ᱟᱡ ᱵᱟᱵᱟ ᱦᱚᱦᱚ ᱠᱟᱛᱮ ᱮ ᱢᱮᱛᱟ ᱫᱮᱭᱟ, "ᱮ ᱵᱟ, ᱤᱧ ᱫᱚ ᱟᱛᱳ ᱨᱮ ᱛᱟᱦᱮᱱ ᱵᱟᱝ ᱥᱟᱱᱟᱭᱤᱫᱤᱧᱟ, ᱢᱚᱡᱽ ᱵᱟᱹᱧ ᱟᱹᱭᱠᱟᱹᱣ ᱫᱟ᱾ ᱥᱚᱦᱚᱨ ᱨᱮᱫᱚ ᱟᱹᱰᱤ ᱢᱚᱡᱽ ᱢᱚᱡᱽ ᱛᱟᱦᱮᱱ ᱚᱲᱟᱜ ᱟᱨ ᱡᱚᱢ ᱧᱩ ᱠᱚ ᱥᱟᱱᱟᱢᱟᱜ ᱨᱮᱭᱟᱜ ᱵᱮᱵᱚᱥᱛᱟ ᱢᱮᱱᱟᱜᱼᱟ᱾ ᱤᱧ ᱫᱚ ᱤᱧᱟᱹᱜ ᱵᱷᱟᱜᱽ ᱨᱮᱭᱟᱜ ᱡᱟ ᱢᱮᱱᱟᱜᱼᱟ, ᱡᱚᱛᱚ ᱦᱟᱹᱴᱤᱧ ᱮᱢ ᱠᱟᱹᱛᱤᱧ ᱢᱮ, ᱤᱧ ᱫᱚ ᱥᱚᱦᱚᱨ ᱛᱮᱧ ᱪᱟᱞᱟᱜᱼᱟ᱾" ᱩᱱᱨᱮ ᱟᱡ ᱵᱟᱵᱟ ᱩᱱᱤ ᱠᱚᱲᱟ ᱟᱹᱰᱤᱭᱮ ᱵᱩᱡᱷᱟᱹᱣ ᱠᱮᱫᱮᱭᱟ, "ᱵᱟᱝ ᱵᱟᱹᱵᱩ, ᱪᱮᱫᱟᱜ ᱚᱱᱠᱟ ᱫᱚᱢ ᱦᱩᱫᱤᱥ ᱟᱨᱮᱢ ᱜᱩᱱᱟᱹᱱᱚᱜ ᱠᱟᱱᱟ? ᱟᱵᱚ ᱱᱚᱰᱮ ᱡᱚᱛᱚ ᱦᱚᱲ ᱛᱤᱱᱟᱹᱜ ᱨᱟᱹᱥᱠᱟᱹ ᱨᱮ, ᱨᱚᱢᱚᱡᱽ ᱨᱮ ᱢᱮᱱᱟᱜ ᱵᱚᱱᱟ, ᱟᱵᱚᱣᱟᱜ ᱡᱟᱦᱟᱱ ᱡᱚᱢᱟᱜ ᱦᱚᱪᱚ ᱥᱮ ᱦᱚᱨᱚᱜ ᱵᱟᱸᱫᱮ ᱨᱮᱭᱟᱜ ᱦᱚᱸ ᱚᱵᱷᱟᱵᱽ ᱫᱚ ᱵᱟᱹᱱᱩᱜᱼᱟ᱾" ᱢᱮᱱᱠᱷᱟᱱ ᱵᱟᱵᱟᱣᱟᱜ ᱠᱟᱛᱷᱟ ᱨᱮ ᱦᱚᱸ ᱩᱱᱤ ᱠᱟᱹᱴᱤᱡ ᱦᱚᱯᱚᱱ ᱫᱚ ᱵᱟᱭ ᱵᱩᱡᱽ ᱞᱮᱫᱟ᱾ ᱵᱟᱭ ᱵᱩᱡᱽ ᱞᱮᱫ ᱠᱷᱟᱱ ᱟᱡ ᱵᱟᱵᱟ ᱫᱚ ᱟᱭᱟᱜ ᱦᱤᱥᱟᱹᱭ ᱮᱢ ᱠᱟᱫ ᱛᱟᱭᱟ ᱟᱨ ᱩᱱᱤ ᱠᱚᱲᱟ ᱫᱚ ᱚᱱᱟ ᱠᱚ ᱡᱚᱛᱚ ᱟᱹᱠᱷᱨᱤᱧ ᱠᱟᱛᱮ ᱴᱟᱠᱟᱭ ᱢᱚᱴᱤᱭᱟᱢ ᱠᱮᱫᱟ ᱟᱨ ᱥᱚᱦᱚᱨ ᱛᱮᱭ ᱪᱟᱞᱟᱣᱱᱟ᱾ ᱥᱚᱦᱚᱨ ᱨᱮ ᱥᱮᱱ ᱠᱟᱛᱮ ᱩᱱᱤ ᱫᱚ ᱡᱚᱛᱚ ᱠᱷᱚᱡ ᱵᱷᱟᱜᱤ ᱦᱳᱴᱮᱞᱮ ᱵᱷᱟᱲᱟ ᱠᱮᱫᱟ ᱟᱨ ᱚᱸᱰᱮ ᱛᱟᱦᱮᱱᱮ ᱮᱦᱚᱵ ᱮᱱᱟ᱾ ᱟᱨ ᱥᱚᱦᱚᱨ ᱨᱮ ᱟᱹᱰᱤ ᱟᱭᱢᱟ ᱜᱟᱛᱮ ᱠᱚ ᱡᱩᱴᱟᱹᱣᱮᱱ ᱛᱟᱭᱟ᱾ ᱮᱱᱛᱮᱫ ᱩᱱᱠᱩ ᱠᱚ ᱧᱮᱞ ᱠᱮᱫᱟ, ᱱᱩᱭ ᱴᱷᱮᱡ ᱫᱚ ᱟᱹᱰᱤ ᱴᱟᱠᱟ ᱯᱚᱭᱥᱟ ᱢᱮᱱᱟᱜᱼᱟ᱾ ᱟᱨ ᱩᱱᱤ ᱫᱚ ᱟᱡ ᱨᱮᱱ ᱜᱟᱛᱮ ᱠᱚ ᱥᱚᱸᱜᱮ ᱵᱷᱟᱜᱤ ᱵᱷᱟᱜᱤᱭᱟᱜ ᱡᱚᱢ ᱧᱩ ᱟᱨ ᱦᱮᱥᱮᱡ ᱥᱮᱠᱨᱮᱡ ᱛᱮ ᱫᱤᱱ ᱠᱷᱮᱢᱟᱣᱮ ᱮᱦᱚᱵ ᱮᱱᱟ᱾ ᱱᱚᱝᱠᱟ ᱱᱚᱝᱠᱟ ᱛᱮ ᱵᱟᱹᱲᱤᱡᱟᱜ ᱨᱮᱦᱚᱸᱭ ᱵᱚᱞᱚᱭᱮᱱᱟ᱾ ᱴᱟᱣᱩᱱ ᱨᱮ, ᱥᱚᱦᱚᱨ ᱵᱟᱡᱟᱨ ᱨᱮ ᱵᱟᱹᱲᱤᱡ ᱠᱩᱲᱤ ᱜᱤᱫᱽᱨᱟᱹ ᱠᱚ ᱥᱚᱸᱜᱮ ᱟᱨ ᱵᱟᱹᱲᱤᱡ ᱡᱚᱢ ᱧᱩ ᱥᱚᱸᱜᱮ ᱦᱚᱸᱭ ᱡᱚᱯᱲᱟᱣ ᱮᱱᱟ᱾ ᱱᱚᱝᱠᱟ ᱱᱚᱝᱠᱟᱛᱮ ᱟᱹᱰᱤ ᱩᱥᱟᱹᱨᱟ ᱜᱮ ᱩᱱᱤᱭᱟᱜ ᱴᱟᱠᱟ ᱯᱟᱭᱥᱟ ᱫᱚ ᱪᱟᱵᱟ ᱦᱮᱡ ᱮᱱ ᱛᱟᱭᱟ᱾ ᱟᱨ ᱛᱤᱱᱨᱮ ᱴᱟᱠᱟ ᱯᱟᱭᱥᱟ ᱪᱟᱵᱟ ᱦᱮᱡ ᱮᱱ ᱛᱟᱭᱟ, ᱩᱱᱨᱮ ᱟᱡᱨᱮᱱ ᱜᱟᱛᱮ ᱠᱚᱦᱚᱸ ᱟᱥᱛᱮ ᱟᱥᱛᱮ ᱯᱷᱟᱨᱟᱠᱚᱜ ᱠᱚ ᱮᱦᱚᱵ ᱮᱱᱟ᱾ ᱛᱟᱭᱱᱚᱢ ᱛᱮ ᱡᱚᱠᱷᱚᱱ ᱠᱚ ᱧᱮᱞ ᱠᱮᱫᱟ ᱱᱩᱭ ᱴᱷᱮᱡ ᱴᱟᱠᱟ ᱯᱟᱭᱥᱟ ᱫᱚ ᱟᱨ ᱵᱟᱹᱱᱩᱜᱼᱟ, ᱩᱱᱨᱮ ᱜᱟᱛᱮ ᱠᱚᱦᱚᱸ ᱠᱚ ᱵᱟᱹᱜᱤ ᱪᱟᱵᱟᱣᱟᱫᱮᱭᱟ᱾ ᱢᱤᱫ ᱫᱤᱱ ᱫᱩᱲᱩᱵ ᱠᱟᱛᱮ ᱦᱩᱫᱤᱥ ᱠᱮᱫᱟᱭ, ᱜᱩᱱᱟᱹᱱ ᱮᱱᱟᱭ, ᱱᱚᱣᱟ ᱴᱟᱠᱟ ᱯᱟᱭᱥᱟ ᱢᱟ ᱪᱟᱵᱟᱭᱮᱱ ᱛᱤᱧ, ᱟᱨ ᱱᱚᱣᱟ ᱥᱚᱦᱚᱨ ᱵᱟᱡᱟᱨ ᱨᱮ ᱛᱟᱦᱮᱸ ᱠᱟᱛᱮ ᱫᱚ ᱪᱮᱫ ᱤᱧ ᱪᱤᱠᱟᱹᱭᱟ? ᱦᱳᱴᱮᱞ ᱢᱟᱹᱞᱤᱠ ᱦᱚᱸ ᱚᱱᱟ ᱦᱳᱴᱮᱞ ᱠᱷᱚᱱ ᱴᱟᱠᱟ ᱵᱟᱭ ᱮᱢ ᱫᱟᱲᱮᱭᱟᱜ ᱠᱟᱱᱛᱮᱭ ᱩᱰᱩᱝ ᱠᱮᱫᱮᱭᱟ᱾ ᱩᱱᱨᱮ ᱩᱱᱤ ᱫᱚ ᱟᱛᱳ ᱛᱮᱭ ᱪᱟᱞᱟᱣᱱᱟ ᱟᱨ ᱟᱛᱳ ᱨᱮ ᱠᱟᱹᱢᱤ ᱥᱮᱸᱫᱽᱨᱟᱭ ᱮᱦᱚᱵ ᱮᱱᱟ᱾ ᱢᱮᱱᱠᱷᱟᱱ ᱠᱟᱹᱢᱤ ᱜᱮ ᱵᱟᱭ ᱧᱟᱢ᱾ ᱮᱱᱛᱮᱫ ᱩᱱ ᱥᱚᱢᱚᱭ ᱚᱱᱟ ᱫᱤᱥᱚᱢ ᱨᱮ ᱟᱠᱟᱞ ᱦᱩᱭᱱᱟ᱾ ᱡᱚᱢᱟᱜ ᱞᱟᱹᱜᱤᱫ ᱛᱮ ᱦᱚᱲ ᱟᱹᱰᱤ ᱠᱚ ᱦᱟᱨᱚᱱᱚᱜ ᱠᱟᱱ ᱛᱟᱦᱮᱱᱟ᱾ ᱠᱟᱨᱛᱮ ᱠᱟᱨᱛᱮ ᱢᱤᱫ ᱡᱟᱭᱜᱟ ᱨᱮ ᱥᱩᱠᱨᱤ ᱜᱩᱯᱤ ᱠᱟᱹᱢᱤᱭ ᱧᱟᱢ ᱠᱮᱫᱟ᱾ ᱥᱩᱠᱨᱤ ᱢᱟᱹᱞᱤᱠ ᱦᱚᱸ ᱡᱚᱢᱟᱜ ᱵᱟᱭ ᱮᱢ ᱫᱟᱲᱮᱭᱟᱭ ᱛᱮ ᱥᱩᱠᱨᱤ ᱚᱠᱟ ᱠᱚ ᱡᱚᱢᱟ, ᱚᱱᱟ ᱜᱮ ᱡᱚᱡᱚᱢ ᱦᱩᱭᱩᱜ ᱠᱟᱱ ᱛᱟᱭ ᱛᱟᱦᱮᱱᱟ᱾ ᱱᱚᱝᱠᱟ ᱱᱚᱝᱠᱟᱛᱮ ᱟᱡ ᱦᱚᱸ ᱥᱩᱠᱨᱤ ᱠᱚ ᱞᱮᱠᱟ ᱪᱟᱵᱟᱭᱮᱱᱟᱭ᱾ ᱩᱢ ᱵᱟᱝ, ᱱᱟᱹᱠᱤᱡ ᱵᱟᱝ, ᱜᱩᱪᱩ ᱦᱚᱭᱚ ᱦᱚᱸ ᱵᱟᱝ, ᱟᱹᱰᱤ ᱠᱚᱭᱡᱩᱜᱤ ᱦᱚᱲ ᱞᱮᱠᱟ ᱪᱟᱵᱟᱭᱮᱱᱟᱭ᱾ ᱟᱨ ᱟᱹᱰᱤ ᱠᱚᱥᱴᱚ ᱛᱮ ᱫᱤᱱ ᱫᱚ ᱠᱷᱮᱢᱟᱜ ᱠᱟᱱ ᱛᱟᱭᱟ᱾ ᱢᱤᱫ ᱫᱤᱱ ᱫᱩᱲᱩᱵ ᱠᱟᱛᱮ ᱮ ᱦᱩᱫᱤᱥ ᱮᱱᱟᱭ, ᱜᱩᱱᱟᱹᱱ ᱮᱱᱟᱭ, ᱵᱟᱝ, ᱤᱧ ᱫᱚ ᱟᱨ ᱱᱚᱰᱮ ᱫᱚ ᱵᱟᱹᱧ ᱛᱟᱦᱮᱱᱟ, ᱤᱧ ᱵᱟᱵᱟ ᱴᱷᱮᱱᱤᱧ ᱨᱩᱣᱟᱹᱲ ᱪᱟᱞᱟᱜᱼᱟ᱾ ᱮᱱᱛᱮᱫ ᱤᱧ ᱵᱟᱵᱟ ᱴᱷᱮᱱ ᱫᱚ ᱟᱭᱢᱟ ᱜᱩᱛᱤ ᱠᱚ ᱢᱮᱱᱟᱜ ᱠᱚᱣᱟ ᱟᱨ ᱩᱱᱠᱩ ᱡᱚᱢᱟᱜ ᱧᱩᱣᱟᱜ ᱠᱚ ᱧᱟᱢ ᱮᱫᱟ, ᱤᱧ ᱞᱮᱠᱟ ᱫᱚ ᱵᱟᱠᱚ ᱦᱟᱨᱚᱱ ᱠᱚᱥᱴᱚᱜ ᱠᱟᱱᱟ᱾ ᱤᱧ ᱨᱩᱣᱟᱹᱲ ᱥᱮᱱ ᱠᱟᱛᱮ ᱵᱟᱵᱟᱧ ᱢᱮᱛᱟᱭᱟ, ᱮ ᱵᱟ, ᱤᱥᱩᱨ ᱵᱤᱨᱳᱫᱷ ᱨᱮ ᱟᱨ ᱟᱢ ᱵᱤᱨᱩᱫᱷ ᱨᱮ ᱤᱧ ᱫᱚᱧ ᱠᱟᱹᱭ ᱟᱠᱟᱫᱟ᱾ ᱤᱧ ᱫᱚ ᱟᱢᱨᱮᱱ ᱜᱤᱫᱽᱨᱟᱹ ᱞᱮᱠ ᱫᱚᱧ ᱵᱟᱝ ᱠᱟᱱᱟ, ᱢᱮᱱᱠᱷᱟᱱ ᱟᱢᱨᱮᱱ ᱜᱩᱛᱤ ᱞᱮᱠᱟ ᱫᱚᱦᱚᱭᱤᱧ ᱢᱮ᱾ ᱟᱨ ᱱᱚᱣᱟ ᱦᱩᱫᱤᱥ ᱜᱩᱱᱟᱹᱱ ᱠᱟᱛᱮ ᱩᱱᱤ ᱫᱚ ᱚᱲᱟᱜ ᱮ ᱨᱩᱣᱟᱹᱲ ᱥᱮᱱ ᱮᱱᱟ᱾ ᱟᱨ ᱟᱡ ᱵᱟᱵᱟ ᱫᱚ ᱜᱤᱫᱽᱨᱟᱹ ᱟᱡ ᱴᱷᱮᱱ ᱠᱷᱚᱱᱮ ᱪᱟᱞᱟᱣᱮᱱ ᱠᱷᱚᱱ ᱜᱮ ᱟᱹᱰᱤ ᱪᱤᱱᱛᱟᱹ ᱨᱮ, ᱟᱹᱰᱤ ᱵᱷᱟᱵᱽᱱᱟ ᱨᱮ ᱛᱟᱦᱮᱸ ᱠᱟᱱᱟ᱾ ᱮᱱᱛᱮ ᱟᱡ ᱨᱮᱱ ᱥᱟᱫᱷᱮᱨ ᱦᱚᱯᱚᱱ ᱟᱡ ᱠᱷᱚᱱᱮ ᱯᱷᱟᱨᱟᱠ ᱮᱱ ᱫᱚ᱾ ᱩᱱᱤ ᱜᱤᱫᱽᱨᱟᱹᱭ ᱨᱩᱣᱟᱹᱲ ᱥᱮᱱ ᱮᱱ ᱠᱷᱟᱱ ᱟᱡ ᱵᱟᱵᱟ ᱫᱚ ᱪᱮᱠᱟᱛᱮ ᱪᱚ ᱩᱱᱤ ᱜᱤᱫᱽᱨᱟᱹ ᱥᱟᱺᱜᱤᱧ ᱠᱷᱚᱱᱮ ᱧᱮᱞ ᱧᱟᱢ ᱠᱮᱫᱮᱭᱟ᱾ ᱟᱨ ᱧᱮᱞ ᱧᱟᱢ ᱠᱮᱫᱮ ᱠᱷᱟᱱ ᱮ ᱧᱮᱞ ᱴᱷᱤᱠ ᱠᱮᱫᱮᱭᱟ, ᱵᱟᱝ, ᱱᱩᱭ ᱫᱚ ᱤᱧ ᱨᱮᱱ ᱜᱤᱫᱽᱨᱟᱹ ᱠᱟᱱᱟᱭ᱾ ᱟᱨ ᱫᱟᱹᱲ ᱤᱫᱤ ᱠᱟᱛᱮ ᱮ ᱦᱟᱹᱲᱩᱵ ᱠᱮᱫᱮᱭᱟ ᱟᱨ ᱠᱚᱠᱮ ᱠᱟᱛᱮ ᱚᱲᱟᱜ ᱮ ᱟᱹᱜᱩ ᱠᱮᱫᱮᱭᱟ᱾ ᱢᱮᱱᱠᱷᱟᱱ ᱩᱱᱤ ᱜᱤᱫᱽᱨᱟᱹ ᱫᱚ ᱟᱡ ᱵᱟᱵᱟ ᱴᱷᱮᱱᱮ ᱱᱮᱦᱚᱨ ᱮᱱᱟ ᱟᱨᱮ ᱢᱮᱱ ᱠᱮᱫᱟ, ᱮ ᱵᱟ, ᱤᱧ ᱫᱚ ᱟᱢ ᱵᱤᱨᱩᱫᱽ ᱨᱮ ᱟᱨ ᱤᱥᱚᱨ ᱵᱤᱨᱩᱫᱽ ᱨᱮ ᱟᱹᱰᱤᱧ ᱠᱟᱹᱭ ᱟᱠᱟᱫᱟ᱾ ᱤᱧ ᱫᱚ ᱟᱨ ᱟᱢᱨᱮᱱ ᱜᱤᱫᱽᱨᱟᱹ ᱞᱮᱠ ᱫᱚᱧ ᱵᱟᱝ ᱠᱟᱱᱟ, ᱢᱮᱱᱠᱷᱟᱱ ᱛᱮᱦᱮᱧ ᱠᱷᱚᱡ ᱤᱧ ᱫᱚ ᱟᱢᱨᱮᱱ ᱜᱩᱛᱤ ᱞᱮᱠᱟ ᱫᱚᱦᱚᱭᱤᱧ ᱢᱮ, ᱟᱢ ᱴᱷᱮᱱ ᱜᱤᱧ ᱛᱟᱦᱮᱱᱟ᱾ ᱢᱮᱱᱠᱷᱟᱱ ᱟᱡ ᱵᱟᱵᱟ ᱫᱚ ᱩᱱᱤ ᱜᱤᱫᱽᱨᱟᱹᱭ ᱨᱩᱣᱟᱹᱲ ᱦᱮᱡ ᱮᱱ ᱠᱷᱟᱱ, ᱜᱤᱫᱽᱨᱟᱹᱭ ᱧᱟᱢ ᱠᱮᱫᱮ ᱠᱷᱟᱱ ᱟᱹᱰᱤᱭᱮ ᱠᱩᱥᱤᱭᱮᱱᱟ, ᱟᱹᱰᱤᱭᱮ ᱨᱟᱹᱥᱠᱟᱹᱭᱮᱱᱟ᱾ ᱟᱨ ᱟᱡᱨᱮᱱ ᱯᱮᱲᱟ ᱠᱚ ᱟᱨ ᱜᱟᱛᱮ ᱠᱚ ᱡᱚᱛᱚᱭ ᱦᱚᱨᱦᱚ ᱡᱟᱨᱣᱟ ᱠᱮᱫ ᱠᱚᱣᱟ ᱟᱨᱮ ᱢᱤᱫ ᱵᱷᱚᱡᱽ ᱮ ᱞᱟᱜᱟᱣ ᱠᱮᱫᱟ᱾ ᱟᱨ ᱟᱡᱨᱮᱱ ᱜᱩᱛᱤ ᱠᱚᱭ ᱢᱮᱛᱟᱫ ᱠᱚᱣᱟ, ᱫᱩ, ᱱᱩᱭ ᱫᱚ ᱯᱟᱭᱨᱟ ᱥᱟᱯᱷᱟᱭ ᱯᱮ ᱟᱨ ᱢᱚᱡᱽ ᱠᱤᱪᱨᱤᱡ ᱟᱨ ᱢᱚᱡᱽ ᱦᱚᱨᱚᱜ ᱟᱜ ᱠᱚ ᱦᱚᱨᱚᱜ ᱮᱛᱮ ᱥᱟᱡᱟᱣ ᱮᱯᱮ᱾ ᱟᱨ ᱵᱷᱚᱡᱽ ᱮ ᱞᱟᱜᱟᱣ ᱠᱮᱫ ᱛᱮ ᱡᱚᱢ ᱧᱩ ᱠᱟᱛᱮ ᱟᱹᱰᱤ ᱠᱚ ᱨᱟᱹᱥᱠᱟᱹᱭᱮᱱᱟ᱾ ᱟᱡ ᱵᱟᱵᱟ ᱫᱚ ᱮᱱᱛᱮᱫ ᱟᱫ ᱟᱠᱟᱱ ᱜᱤᱫᱽᱨᱟᱹᱭ ᱧᱟᱢ ᱠᱮᱫᱮ ᱛᱮ ᱱᱚᱝᱠᱟᱭ ᱨᱟᱹᱥᱠᱟᱹᱭᱮᱱᱟ᱾ ᱵᱚᱭᱦᱟ ᱠᱚ, ᱢᱤᱥᱨᱟ ᱠᱚ ᱟᱨ ᱜᱚ ᱵᱟᱵᱟ ᱠᱚ, ᱚᱱᱠᱟ ᱞᱮᱠᱟᱜᱮ ᱥᱮᱨᱢᱟ ᱨᱮᱦᱚᱸ ᱟᱵᱚ ᱟᱫ ᱟᱠᱟᱱ ᱵᱷᱤᱰᱤ ᱞᱮᱠᱟ, ᱟᱫ ᱟᱠᱟᱱ ᱥᱤᱠᱤ ᱥᱮ ᱟᱫ ᱟᱠᱟᱱ ᱦᱚᱯᱚᱱ ᱞᱮᱠᱟ ᱧᱟᱢ ᱨᱩᱣᱟᱹᱲ ᱞᱮᱠᱷᱟᱱ ᱪᱮᱫ ᱞᱮᱠᱟ ᱨᱟᱹᱥᱠᱟᱹ ᱵᱚᱱ ᱵᱩᱡᱽ ᱠᱮᱭᱟ, ᱚᱱᱠᱟ ᱜᱮ ᱤᱥᱚᱨ ᱵᱟᱵᱟ ᱦᱚᱸᱭ ᱨᱟᱹᱥᱠᱟᱹᱜ ᱠᱟᱱᱟ ᱟᱡ ᱨᱮᱱ ᱫᱩᱛ ᱠᱚ ᱱᱤᱭᱮ ᱢᱤᱫ ᱨᱟᱹᱥᱠᱟᱹ ᱥᱮ ᱢᱤᱫ ᱵᱷᱚᱡᱽ ᱮ ᱞᱟᱜᱟᱣᱮᱫ ᱠᱟᱱᱟ ᱥᱮᱨᱢᱟ ᱨᱟᱡᱽ ᱨᱮ᱾ ᱟᱫᱚ ᱵᱚᱭᱦᱟ ᱠᱚ, ᱯᱨᱚᱵᱷᱩ ᱡᱤᱥᱩ ᱢᱟᱹᱥᱤ ᱫᱚ ᱚᱱᱟ ᱤᱭᱟᱹᱛᱮ ᱟᱫ ᱟᱠᱟᱱ ᱦᱚᱲ ᱥᱮᱸᱫᱽᱨᱟᱭ ᱦᱮᱡ ᱞᱮᱱᱟ᱾ ᱟᱨ ᱡᱟᱦᱟᱸᱭ ᱜᱮ ᱢᱚᱱ ᱠᱚ ᱟᱹᱪᱩᱨᱮᱫ ᱠᱟᱱ ᱟᱨ ᱤᱥᱚᱨ ᱴᱷᱮᱱ ᱠᱷᱚᱱ ᱦᱮᱡ ᱨᱩᱣᱟᱹᱲᱚᱜ ᱠᱟᱱ, ᱩᱱᱠᱩ ᱫᱚ, ᱩᱱᱠᱩ ᱞᱟᱹᱜᱤᱫ ᱛᱮ ᱤᱥᱚᱨ ᱨᱮ ᱥᱮ ᱥᱮᱨᱢᱟ ᱨᱮ ᱢᱟᱨᱟᱝ ᱨᱟᱹᱥᱠᱟᱹ ᱥᱮ ᱟᱱᱚᱱᱫᱚ ᱫᱚ ᱦᱩᱭᱩᱜ ᱠᱟᱱᱟ᱾ ᱢᱟ, ᱱᱤᱭᱟᱹ ᱵᱟᱭᱵᱮᱞ ᱠᱷᱚᱱ ᱱᱤᱭᱟᱹ ᱫᱨᱤᱥᱴᱟᱱᱛᱚ ᱦᱚᱛᱮᱛᱮ ᱟᱵᱚ ᱡᱚᱛᱚ ᱠᱚ ᱵᱚᱱ ᱵᱩᱡᱟ ᱟᱨ ᱠᱟᱹᱭ ᱨᱮᱫᱚ ᱵᱟᱝᱵᱚᱱ ᱛᱟᱦᱮᱱᱟ, ᱠᱟᱹᱭ ᱨᱮᱫᱚ ᱵᱟᱝᱵᱚᱱ ᱡᱤᱵᱚᱱ ᱡᱟᱯᱚᱱᱟ᱾ ᱮᱱᱛᱮ ᱡᱤᱥᱩ ᱢᱟᱹᱥᱤ ᱫᱚ ᱠᱟᱹᱭ ᱠᱷᱚᱡ ᱟᱵᱚ ᱵᱟᱧᱪᱟᱣ ᱵᱚᱱ ᱞᱟᱹᱜᱤᱫ ᱛᱮᱜᱮᱭ ᱦᱮᱡ ᱞᱮᱱᱟ᱾ ᱟᱨ ᱟᱵᱚ ᱠᱟᱹᱭ ᱠᱷᱚᱡ ᱵᱟᱧᱪᱟᱣ ᱵᱚᱱ ᱞᱟᱹᱜᱤᱫ ᱛᱮ ᱟᱡ ᱜᱮ ᱠᱟᱞᱵᱷᱟᱨᱤ ᱠᱨᱩᱥ ᱨᱮᱭ ᱫᱟᱲᱮᱭᱮᱱᱟ, ᱢᱟᱭᱟᱝ ᱮ ᱡᱚᱨᱚ ᱠᱮᱫᱟ᱾ ᱱᱤᱭᱟᱹ ᱢᱮᱱ ᱠᱟᱛᱮ ᱜᱮ ᱟᱨᱦᱚᱸ ᱢᱤᱫ ᱫᱷᱟᱣ ᱢᱩᱪᱟᱹᱫ ᱨᱮ ᱟᱯᱮ ᱡᱚᱛᱚ ᱠᱚ ᱢᱟᱱᱚᱛ ᱟᱨ ᱫᱩᱞᱟᱹᱲ ᱡᱚᱦᱟᱨ ᱮᱢ ᱠᱟᱛᱮ ᱤᱧ ᱢᱩᱪᱟᱹᱫ ᱮᱫ ᱠᱟᱱᱟ᱾ ᱢᱟ ᱡᱚᱛᱚ ᱠᱚ ᱡᱚᱦᱟᱨ᱾